ᱱᱚᱣᱟ ᱫᱷᱟᱹᱨᱛᱤ ᱨᱮᱱᱟᱜ ᱤᱛᱤᱦᱟᱥ ᱥᱮᱫ ᱠᱚᱭᱚᱜ ᱞᱮᱠᱷᱟᱱ ᱟᱹᱰᱤ ᱥᱯᱚᱥᱴᱚ ᱵᱚᱱ ᱧᱮᱞ ᱧᱟᱢᱟ, ᱡᱩᱫᱤ ᱱᱤᱭᱟᱹ ᱫᱷᱟᱹᱨᱛᱤ ᱨᱮ ᱡᱚᱛᱚ ᱠᱷᱚᱱ ᱡᱟᱹᱥᱛᱤ ᱠᱚ ᱱᱟᱦᱟᱪᱟᱨ ᱦᱚᱪᱚ ᱟᱠᱟᱱ ᱠᱷᱟᱡ, ᱡᱟᱦᱟᱸᱭ ᱠᱚ ᱨᱚᱰᱚᱡ ᱠᱚᱪᱞᱚᱱ ᱦᱚᱪᱚ ᱟᱠᱟᱱ ᱠᱷᱟᱡ, ᱩᱱᱠᱩ ᱫᱚᱠᱚ ᱦᱩᱭᱩᱜ ᱠᱟᱱᱟ ᱚᱠᱚᱭ? ᱤᱦᱩᱫᱤ᱾ ᱫᱷᱚᱨᱚᱢ ᱧᱩᱛᱩᱢ ᱛᱮ ᱦᱩᱭ ᱦᱚᱪᱚᱜᱤ, ᱚᱱᱟ ᱫᱚ ᱡᱟᱹᱛᱤ ᱧᱩᱛᱩᱢ ᱛᱮᱜᱮ ᱦᱩᱭ ᱦᱚᱪᱚᱜᱤ, ᱡᱟᱦᱟᱸᱭ ᱫᱚᱯᱮ ᱵᱟᱲᱟᱭ ᱛᱟᱵᱚᱱ ᱜᱮᱭᱟ ᱥᱮ ᱤᱛᱤᱦᱟᱥ ᱨᱮᱯᱮ ᱯᱟᱲᱦᱟᱣ ᱟᱠᱟᱫ ᱛᱟᱵᱚᱱ ᱜᱮᱭᱟ, ᱫᱤᱛᱤᱭᱚ ᱵᱤᱥᱥᱚ ᱡᱩᱫᱽᱫᱷᱚ ᱢᱟᱲᱟᱝ ᱦᱤᱴᱞᱟᱨ ᱧᱩᱛᱩᱢᱟᱱ ᱡᱟᱨᱢᱟᱱᱤ ᱨᱮᱱ ᱥᱟᱥᱚᱠ, ᱡᱟᱦᱟᱸᱭ ᱫᱚ ᱤᱦᱩᱫᱤ ᱠᱚ ᱢᱤᱫᱴᱮᱱ ᱚᱲᱟᱜ ᱨᱮ ᱠᱷᱟᱹᱲ ᱠᱟᱛᱮ, ᱡᱟᱦᱟᱸ ᱚᱲᱟᱜ ᱨᱮᱫᱚ ᱦᱚᱭ ᱵᱟᱝ ᱵᱚᱞᱚ ᱫᱟᱲᱮᱭᱟᱜ, ᱚᱱᱟ ᱚᱲᱟᱜ ᱨᱮ ᱦᱚᱲ ᱜᱚᱡᱚᱜ ᱜᱮᱥ ᱟᱲᱟᱜ ᱠᱟᱛᱮ ᱜᱚᱡ ᱞᱮᱫ ᱠᱚᱣᱟ᱾ ᱵᱮᱠᱮᱨ ᱢᱤᱫᱴᱟᱝ ᱵᱟᱞᱮ ᱜᱤᱫᱽᱨᱟᱹ ᱠᱷᱚᱱ ᱦᱟᱲᱟᱢ ᱵᱩᱲᱦᱤ ᱫᱷᱟᱹᱵᱤᱡ ᱠᱟᱸᱪ ᱨᱮᱱᱟᱜ ᱡᱟᱱᱞᱟ ᱠᱷᱚᱱ ᱮ ᱧᱮᱞᱮᱫ ᱠᱚ ᱛᱟᱦᱮᱱᱟ ᱪᱮᱫ ᱞᱮᱠᱟ ᱦᱚᱲ ᱠᱚ ᱜᱚᱡᱚᱜ ᱠᱟᱱᱟ ᱢᱮᱱ᱾ ᱢᱮᱱᱠᱷᱟᱱ ᱟᱯᱮ ᱯᱮ ᱠᱩᱞᱤᱧᱟ ᱱᱚᱰᱮ ᱪᱮᱫᱟᱜ ᱩᱱᱠᱩ ᱠᱚᱣᱟᱜ ᱠᱟᱛᱷᱟᱧ ᱞᱟᱹᱭᱫᱟ? ᱠᱟᱨᱚᱱ ᱚᱱᱠᱟ ᱜᱮ ᱵᱷᱟᱨᱚᱛ ᱫᱤᱥᱚᱢ ᱨᱮᱦᱚᱸ ᱡᱩᱫᱤ ᱡᱚᱛᱚ ᱠᱷᱚᱱ ᱡᱟᱹᱥᱛᱤ ᱡᱟᱦᱟᱸᱭ ᱠᱚ ᱨᱚᱰᱚᱡ ᱦᱚᱪᱚ ᱟᱠᱟᱱ ᱠᱷᱟᱡ, ᱠᱚᱪᱞᱚᱱ ᱦᱚᱪᱚ ᱟᱠᱟᱱ ᱠᱷᱟᱡ, ᱚᱱᱟ ᱫᱚ ᱫᱷᱚᱨᱚᱢ ᱧᱩᱛᱩᱢ ᱛᱮ ᱦᱩᱭ ᱦᱚᱪᱚᱜᱤ, ᱡᱟᱹᱛᱤ ᱧᱩᱛᱩᱢ ᱛᱮ ᱦᱩᱭ ᱦᱚᱪᱚᱜᱤ, ᱯᱚᱥᱩ ᱞᱮᱠᱟ ᱡᱟᱦᱟᱸᱭ ᱠᱚ ᱚᱛᱛᱟᱪᱟᱨ ᱦᱚᱪᱚ ᱟᱠᱟᱱ ᱠᱷᱟᱡ, ᱩᱱᱠᱩ ᱫᱚ ᱟᱹᱫᱤᱵᱟᱹᱥᱤ ᱠᱚᱜᱮ᱾ ᱛᱟᱨ ᱢᱚᱫᱽᱫᱷᱮ ᱟᱵᱚ ᱥᱟᱱᱛᱟᱲ ᱠᱚᱦᱚᱸ ᱠᱤᱱᱛᱩ ᱵᱟᱫ ᱵᱟᱹᱱᱩᱜ ᱵᱚᱱᱟ᱾ ᱟᱵᱚ ᱵᱚᱱ ᱵᱟᱲᱟᱭ ᱜᱮᱭᱟ ᱵᱷᱟᱨᱚᱛ ᱫᱤᱥᱚᱢ ᱨᱮᱱᱟᱜ ᱮᱢᱚᱱ ᱮᱢᱚᱱ ᱴᱚᱴᱷᱟ ᱨᱮ ᱱᱩᱠᱩ ᱥᱟᱱᱛᱟᱲ ᱥᱮ ᱴᱨᱟᱭᱵᱟᱞ ᱟᱹᱫᱤᱵᱟᱹᱥᱤ ᱯᱟᱹᱦᱤᱞ ᱠᱷᱚᱡ ᱠᱚ ᱵᱚᱥᱚᱵᱟᱥᱚᱜ ᱠᱟᱱᱟ, ᱡᱟᱦᱟᱸ ᱡᱟᱦᱟᱸ ᱴᱚᱴᱷᱟ ᱨᱮᱫᱚ ᱫᱟᱨᱮ ᱱᱟᱹᱲᱤ ᱵᱤᱨ ᱵᱩᱨᱩ ᱠᱚ ᱛᱟᱦᱮᱱᱟ, ᱵᱚᱱ ᱡᱚᱝᱜᱚᱞ, ᱦᱚᱸᱜᱼᱚ ᱱᱚᱝᱠᱟᱱ ᱡᱟᱭᱜᱟ ᱨᱮᱜᱮ ᱟᱵᱚ ᱟᱹᱫᱤᱵᱟᱹᱥᱤ ᱠᱚᱫᱚ, ᱴᱨᱟᱭᱵᱟᱞ ᱠᱚᱫᱚ ᱥᱮ ᱥᱟᱱᱛᱟᱲ ᱠᱚᱫᱚ ᱵᱚᱥᱚᱵᱟᱥᱚᱜ ᱟᱹᱰᱤ ᱠᱟᱡᱟᱠ ᱵᱚᱱ ᱠᱩᱥᱤᱭᱟᱜ ᱠᱟᱱ ᱛᱟᱦᱮᱱᱟ᱾ ᱚᱱᱟ ᱠᱚᱨᱮ ᱫᱚ ᱱᱩᱠᱩ ᱥᱳ ᱠᱚᱞ ᱞᱟᱹᱴᱩ ᱡᱟᱹᱛ ᱨᱮᱱ ᱢᱟᱹᱱᱢᱤ ᱠᱚ ᱞᱟᱹᱭᱮᱫ ᱠᱟᱱ ᱛᱟᱦᱮᱱ, ᱩᱱᱠᱩ ᱫᱚ ᱵᱟᱝ ᱠᱚ ᱛᱟᱦᱮᱱ ᱠᱟᱱ ᱛᱟᱦᱮᱱᱟ᱾ ᱩᱱᱠᱩ ᱫᱚ ᱥᱚᱦᱚᱨ ᱵᱟᱡᱟᱨ ᱥᱩᱨ ᱥᱮᱫ ᱛᱟᱦᱮᱸ ᱠᱟᱱᱟ, ᱡᱟᱦᱟᱸ ᱠᱚᱨᱮ ᱡᱳᱜᱟᱡᱳᱜᱽ ᱵᱮᱵᱚᱥᱛᱷᱟ ᱢᱚᱡᱽ ᱜᱮ᱾ ᱢᱮᱱᱠᱷᱟᱱ ᱟᱵᱚ ᱟᱹᱫᱤᱵᱟᱹᱥᱤ ᱠᱚ, ᱴᱨᱟᱭᱵᱟᱞ ᱠᱚ, ᱥᱮᱫᱟᱭ ᱠᱷᱚᱡ ᱜᱮ ᱵᱤᱨ ᱵᱩᱨᱩ ᱫᱟᱨᱮ ᱱᱟᱹᱲᱤ ᱵᱷᱤᱛᱨᱤ ᱨᱮᱜᱮ ᱟᱵᱚ ᱡᱟᱹᱥᱛᱤ ᱛᱟᱦᱮᱱ ᱵᱚᱱ ᱠᱩᱥᱤᱭᱟᱜ ᱠᱟᱱ ᱛᱟᱦᱮᱱᱟ᱾ ᱪᱮᱫᱟᱜ ᱥᱮ ᱵᱚᱱ ᱡᱚᱝᱜᱚᱞ ᱠᱷᱚᱡ ᱟᱵᱚ ᱟᱭᱢᱟ ᱨᱚᱠᱚᱢ ᱯᱷᱚᱞ ᱰᱚᱞ ᱥᱟᱶᱛᱮ ᱥᱟᱠᱟᱢ ᱠᱚ, ᱟᱵᱚ ᱫᱚ ᱢᱟᱱᱮ ᱟᱵᱚᱣᱟᱜ ᱡᱤᱵᱚᱱ ᱡᱤᱵᱤᱠᱟ ᱜᱮ ᱛᱟᱦᱮᱸ ᱠᱟᱱᱟ ᱵᱚᱨᱱᱚ ᱱᱤᱨᱵᱷᱚᱨ ᱥᱮ ᱱᱤᱭᱟᱹ ᱡᱚᱝᱜᱚᱞ ᱱᱤᱨᱵᱷᱚᱨ᱾ ᱚᱱᱟ ᱫᱚ ᱥᱟᱠᱟᱢ ᱦᱮᱡ ᱛᱷᱮᱠᱮ ᱥᱮᱸᱫᱽᱨᱟ ᱠᱟᱨᱠᱟ ᱡᱟᱦᱟᱱᱟᱜ ᱜᱮᱢ ᱢᱮᱛᱟᱜ᱾ ᱟᱨ ᱚᱱᱟ ᱠᱷᱟᱹᱛᱤᱨ ᱛᱮᱜᱮ ᱦᱟᱸᱜ ᱱᱮᱛᱟᱨ ᱦᱚᱸᱵᱚᱱ ᱧᱮᱞᱟ ᱵᱤᱵᱷᱤᱱᱱᱚ ᱟᱵᱚ ᱴᱨᱟᱭᱵᱟᱞ ᱞᱮᱱᱰ ᱨᱮ ᱥᱮ ᱟᱵᱚ ᱚᱠᱟ ᱠᱚᱨᱮ ᱦᱮᱱᱟᱜ ᱵᱚᱱᱟ, ᱟᱹᱫᱤᱵᱟᱹᱥᱤ ᱠᱚ ᱦᱮᱱᱟᱜ ᱵᱚᱱᱟ ᱥᱮ ᱥᱟᱱᱛᱟᱲ ᱠᱚ ᱦᱮᱱᱟᱜ ᱵᱚᱱᱟ, ᱚᱱᱟ ᱠᱚᱨᱮ ᱜᱮ ᱯᱨᱟᱠᱨᱤᱛᱤᱠ ᱥᱚᱢᱯᱚᱫ ᱠᱚ ᱢᱮᱱ, ᱚᱱᱟ ᱵᱷᱚᱨᱯᱩᱨ ᱦᱮᱱᱟᱜ ᱠᱟᱫᱟ᱾ ᱚᱱᱟ ᱫᱚ ᱥᱚᱱᱟ ᱦᱩᱭ ᱦᱚᱪᱚᱜᱤ, ᱨᱩᱯᱟᱹ ᱦᱩᱭ ᱦᱚᱪᱚᱜᱤ, ᱛᱟᱸᱵᱟ ᱦᱩᱭ ᱦᱚᱪᱚᱜᱤ, ᱠᱚᱭᱞᱟ ᱦᱩᱭ ᱦᱚᱪᱚᱜᱤ, ᱫᱷᱤᱨᱤ ᱦᱩᱭ ᱦᱚᱪᱚᱜᱤ᱾ ᱟᱨ ᱚᱱᱟ ᱠᱚ ᱡᱟᱭᱜᱟ ᱱᱤᱛᱚᱜ ᱵᱷᱟᱨᱚᱛ ᱥᱚᱨᱠᱟᱨ ᱟᱱᱰᱟᱨ ᱨᱮ ᱡᱟ ᱠᱚ ᱥᱴᱮᱴ ᱥᱚᱨᱠᱟᱨ ᱱᱤᱛᱚᱜ ᱠᱤᱱᱛᱩ ᱟᱵᱚ ᱟᱹᱫᱤᱵᱟᱹᱥᱤ ᱠᱚ ᱨᱮᱡ ᱵᱚᱱ ᱞᱟᱹᱜᱤᱫ ᱪᱷᱚᱞᱮ ᱵᱚᱞᱮ ᱠᱚৌᱥᱚᱞᱮ ᱚᱱᱟ ᱫᱚᱭ ᱞᱟᱜᱟᱣ ᱠᱟᱱᱟ᱾ ᱟᱵᱚ ᱳᱰᱤᱥᱟ ᱨᱮᱵᱚᱱ ᱧᱮᱞ ᱠᱟᱫᱟ, ᱟᱵᱚ ᱡᱷᱟᱲᱠᱷᱚᱸᱰ ᱨᱮᱵᱚᱱ ᱧᱮᱞ ᱠᱟᱫᱟ, ᱡᱷᱟᱲᱠᱷᱚᱸᱰ ᱨᱮ ᱚᱱᱠᱟ ᱵᱤᱵᱷᱤᱱᱱᱚ ᱡᱟᱭᱜᱟ ᱨᱮᱵᱚᱱ ᱧᱮᱞ ᱠᱟᱫᱟ, ᱮᱢᱚᱱᱠᱤ ᱢᱚᱱᱤᱯᱩᱨ, ᱛᱨᱤᱯᱩᱨᱟ, ᱚᱱᱟ ᱠᱚᱨᱮ ᱦᱚᱸ ᱠᱤᱱᱛᱩ ᱡᱟᱦᱟᱸ ᱠᱚᱨᱮ ᱟᱹᱫᱤᱵᱟᱹᱥᱤ ᱦᱮᱱᱟᱜ ᱠᱚᱣᱟ ᱵᱤᱨ ᱵᱩᱨᱩ ᱠᱚᱨᱮ, ᱚᱱᱟ ᱠᱚᱨᱮ ᱠᱷᱚᱡ ᱞᱟᱜᱟ ᱰᱤᱜᱽᱞᱟᱹᱣ ᱠᱟᱛᱮ ᱚᱸᱰᱮ ᱵᱤᱵᱷᱤᱱᱱᱚ ᱯᱨᱚᱡᱮᱠᱴ ᱠᱚ ᱟᱨᱟᱢᱵᱚ ᱟᱠᱟᱫᱟ᱾ ᱚᱱᱠᱟᱜᱮ ᱫᱮᱣᱪᱟ ᱯᱟᱪᱟᱢᱤ ᱨᱮᱦᱚᱸ ᱯᱟᱨᱚᱢᱮᱱ 2022 ᱥᱟᱞ ᱠᱷᱚᱡ, ᱡᱚᱠᱷᱚᱱ ᱠᱷᱚᱡ ᱜᱮ ᱪᱷᱟᱹᱴᱭᱟᱹᱨ ᱮᱱᱟ ᱱᱤᱭᱟᱹ ᱫᱷᱟᱹᱨᱛᱤ ᱨᱮᱱᱟᱜ ᱫᱤᱛᱤᱭᱚ ᱵᱨᱤᱦᱚᱛᱛᱚᱢᱚ ᱠᱳᱞ ᱵᱞᱚᱠ ᱦᱮᱱᱟᱜ ᱠᱟᱫᱟ ᱱᱚᱰᱮ ᱫᱮᱣᱪᱟ ᱯᱟᱪᱟᱢᱤ ᱵᱤᱨᱵᱷᱩᱢ ᱨᱮ, ᱛᱚᱠᱷᱚᱱ ᱠᱷᱚᱡ ᱜᱮ ᱥᱚᱨᱠᱟᱨ ᱩᱴᱷᱮ ᱯᱚᱲᱮ ᱞᱟᱜᱟᱣ ᱠᱟᱱᱟ᱾ ᱚᱸᱰᱮᱱ ᱠᱚ ᱟᱹᱫᱤᱵᱟᱹᱥᱤ ᱠᱚ ᱪᱮᱫ ᱞᱮᱠᱟ ᱠᱟᱛᱮ ᱞᱟᱜᱟ ᱠᱚ ᱦᱩᱭᱩᱜᱼᱟ, ᱪᱮᱫ ᱞᱮᱠᱟ ᱠᱟᱛᱮ ᱨᱮᱡ ᱠᱚ ᱦᱩᱭᱩᱜᱼᱟ, ᱟᱨ ᱚᱱᱟ ᱯᱨᱟᱠᱨᱤᱛᱤᱠ ᱥᱚᱢᱯᱚᱫ ᱡᱟᱦᱟᱸ ᱫᱚ ᱠᱚᱭᱞᱟ ᱠᱚ ᱢᱮᱛᱟᱜ ᱠᱟᱱ, ᱚᱱᱟ ᱦᱟᱥᱟ ᱞᱟᱛᱟᱨ ᱠᱷᱚᱡ ᱨᱟᱠᱟᱵ ᱠᱟᱛᱮ ᱵᱤᱥᱥᱚ ᱵᱟᱡᱟᱨ ᱨᱮ ᱟᱹᱠᱷᱨᱤᱧ ᱨᱮᱱᱟᱜ ᱨᱤᱠᱟᱹᱭ ᱦᱟᱛᱟᱣ ᱩᱛᱟᱹᱨ ᱠᱟᱫᱟ᱾ ᱱᱤᱭᱟᱹ ᱦᱚᱸᱭ ᱪᱷᱟᱹᱴᱭᱟᱹᱨ ᱠᱟᱫᱟ, ᱱᱤᱭᱟᱹ ᱥᱮᱨᱢᱟ ᱜᱮ, 2025 ᱥᱮᱨᱢᱟ ᱜᱮ ᱯᱷᱮᱵᱽᱨᱩᱣᱟᱨᱤ ᱢᱟᱥ ᱠᱷᱚᱡ ᱜᱮ ᱚᱱᱟ ᱠᱚᱭᱞᱟ ᱠᱷᱚᱱᱤ ᱮᱛᱚᱦᱚᱵ ᱨᱮᱱᱟᱜ ᱠᱟᱛᱷᱟ᱾ ᱢᱮᱱᱠᱷᱟᱱ ᱡᱚᱠᱷᱚᱱ ᱠᱷᱚᱡ ᱱᱤᱭᱟᱹ ᱠᱚᱭᱞᱟ ᱠᱷᱚᱱᱤ ᱪᱷᱟᱹᱴᱭᱟᱹᱨ ᱠᱟᱱᱟ, ᱩᱱ ᱠᱷᱚᱡ ᱜᱮ ᱫᱮᱣᱪᱟ ᱯᱟᱪᱟᱢᱤ, ᱦᱚᱨᱤᱱᱜᱚᱸᱡᱽ, ᱫᱮᱣᱟᱱᱜᱚᱸᱡᱽ, ᱦᱚᱸᱜᱼᱚ ᱱᱤᱭᱟᱹ ᱠᱚ ᱮᱞᱟᱠᱟ ᱨᱮᱱ ᱟᱵᱚ ᱥᱟᱱᱛᱟᱲ ᱜᱮ ᱵᱮᱥᱤᱨ ᱵᱷᱟᱜᱽ ᱠᱚ ᱧᱮᱞᱚᱜ ᱠᱟᱱᱟ, ᱩᱱᱠᱩ ᱠᱤᱱᱛᱩ ᱚᱱᱟ ᱵᱤᱨᱩᱫᱽ ᱨᱮᱠᱚ ᱵᱤᱨᱩᱫᱽ ᱟᱹᱜᱩ ᱟᱠᱟᱫᱟ 2022 ᱥᱟᱞ ᱠᱷᱚᱡ᱾ ᱩᱱᱠᱩ ᱠᱚ ᱢᱮᱱ ᱠᱟᱫᱟ, "ᱵᱟᱝ, ᱟᱞᱮ ᱠᱚᱭᱞᱟ ᱵᱟᱝᱞᱮ ᱠᱷᱚᱡᱚᱜ ᱠᱟᱱᱟ, ᱟᱞᱮ ᱠᱷᱚᱱᱤ ᱵᱟᱝᱞᱮ ᱠᱷᱚᱡᱚᱜ ᱠᱟᱱᱟ᱾ ᱱᱤᱛ ᱫᱚ ᱟᱞᱮᱭᱟᱜ ᱫᱚ ᱛᱤᱱᱟᱹᱜ ᱟᱸᱴ ᱩᱯᱚᱠᱟᱨ ᱦᱩᱭᱩᱜᱼᱟ, ᱛᱤᱱᱟᱹᱜ ᱟᱸᱴ ᱰᱮᱵᱷᱞᱚᱯ ᱦᱩᱭᱩᱜᱼᱟ, ᱦᱚᱭᱛᱳ ᱦᱩᱭ ᱫᱟᱲᱮᱭᱟᱜᱼᱟ ᱱᱤᱭᱟᱹ ᱵᱷᱟᱨᱚᱛ ᱫᱤᱥᱚᱢ ᱨᱮᱱᱟᱜ ᱚᱨᱛᱷᱚᱱᱤᱛᱤ ᱨᱮ ᱥᱮ ᱱᱤᱭᱟᱹ ᱯᱚᱥᱪᱤᱢ ᱵᱚᱝᱜᱚ ᱨᱮᱱᱟᱜ ᱚᱨᱛᱷᱚᱱᱤᱛᱤ ᱨᱮ ᱟᱭᱢᱟ ᱠᱤᱪᱷᱩ ᱰᱮᱵᱷᱞᱚᱯ ᱦᱩᱭ ᱫᱟᱲᱮᱭᱟᱜᱼᱟ, ᱢᱮᱱᱠᱷᱟᱱ ᱟᱞᱮ ᱫᱚ ᱪᱮᱫ ᱞᱮ ᱧᱟᱢᱟ? ᱟᱞᱮ ᱚᱠᱟ ᱛᱮᱞᱮ ᱪᱟᱞᱟᱜᱼᱟ? ᱟᱞᱮᱨᱮᱱ ᱜᱤᱫᱟᱹᱨ ᱯᱤᱫᱟᱹᱨ ᱪᱤᱠᱟ ᱠᱚ ᱢᱟᱱᱩᱥᱚᱜᱼᱟ?" ᱟᱨ ᱱᱤᱛᱚᱜ ᱵᱚᱱ ᱧᱮᱞ ᱮᱫᱟ ᱡᱮ ᱚᱸᱰᱮᱱ ᱠᱚ ᱦᱚᱲ ᱪᱮᱫ ᱞᱮᱠᱟ ᱠᱟᱛᱮ ᱞᱟᱜᱟ ᱰᱤᱜᱽᱞᱟᱹᱣ ᱠᱚ ᱦᱩᱭᱩᱜᱼᱟ, ᱚᱱᱟ ᱫᱚ ᱯᱩᱞᱤᱥ ᱯᱷᱳᱨᱥ, CRPF force ᱮᱢ ᱢᱮᱱ, ᱥᱮ ᱵᱤᱵᱷᱤᱱᱱᱚ ᱟᱵᱚ ᱥᱟᱱᱛᱟᱲ ᱢᱩᱫᱽ ᱨᱮᱜᱮ ᱢᱤᱫ ᱵᱟᱨ ᱫᱟᱞᱟᱞ ᱵᱷᱚᱨᱟᱣ ᱠᱟᱛᱮ ᱥᱚᱲᱚᱡᱚᱱᱛᱨᱚ ᱠᱟᱛᱮ ᱦᱚᱸ ᱚᱸᱰᱮ ᱠᱷᱚᱡ ᱞᱟᱜᱟ ᱪᱷᱩᱴᱟᱹᱣ ᱨᱮᱱᱟᱜ ᱠᱚ ᱠᱩᱨᱩᱢᱩᱴᱩ ᱟᱠᱟᱫᱟ᱾ Welcome back to Santhali Thought. ᱡᱚᱦᱟᱨ ᱜᱮ ᱜᱟᱛᱮ ᱠᱚ, ᱥᱟᱱᱛᱟᱞᱤ ᱛᱷᱚᱴ ᱯᱷᱮᱥᱵᱩᱠ ᱯᱮᱡᱽ ᱟᱨ ᱤᱭᱩᱴᱤᱭᱩᱵ ᱪᱮᱱᱮᱞ ᱨᱮ ᱟᱯᱮᱧ ᱥᱟᱹᱜᱩᱱ ᱫᱟᱨᱟᱢᱮᱫ ᱯᱮᱭᱟ᱾ ᱛᱮᱦᱮᱧ ᱫᱚᱵᱚᱱ ᱵᱟᱲᱟᱭ ᱧᱟᱢᱟ ᱫᱮᱣᱪᱟ ᱯᱟᱪᱟᱢᱤ ᱨᱮ ᱡᱟᱦᱟᱸ ᱠᱚᱭᱞᱟ ᱠᱷᱚᱱᱤ ᱠᱚ ᱮᱛᱚᱦᱚᱵ ᱟᱠᱟᱱ, ᱚᱱᱟ ᱨᱮᱱᱟᱜ ᱵᱤᱥᱛᱟᱨ ᱛᱮ᱾ ᱪᱮᱫᱟᱜ ᱚᱸᱰᱮ ᱟᱹᱫᱤᱵᱟᱹᱥᱤ ᱠᱚ ᱱᱤᱛᱚᱜ ᱟᱹᱰᱤ ᱦᱟᱞᱮ ᱰᱟᱞᱮ ᱨᱮ ᱦᱮᱱᱟᱜ ᱠᱚᱣᱟ? ᱪᱮᱫ ᱠᱟᱠᱷᱟᱱ ᱛᱮ ᱥᱚᱨᱠᱟᱨ ᱚᱸᱰᱮ ᱠᱷᱚᱡ ᱟᱹᱫᱤᱵᱟᱹᱥᱤ ᱠᱚ ᱚᱪᱚᱜ ᱨᱮᱱᱟᱜ ᱥᱮ ᱟᱵᱚ ᱥᱟᱱᱛᱟᱲ ᱠᱚ ᱚᱪᱚᱜ ᱨᱮᱱᱟᱜ ᱨᱤᱠᱟᱹᱭ ᱦᱟᱛᱟᱣ ᱟᱠᱟᱫᱟ? ᱚᱱᱟ ᱫᱚ ᱰᱟᱸᱰᱟ ᱛᱚᱞ ᱩᱨᱤᱡ ᱠᱟᱛᱮ ᱥᱮ ᱫᱟᱹᱲᱦᱤ ᱠᱟᱡᱟᱠ ᱠᱟᱛᱮ ᱜᱮ ᱥᱚᱨᱠᱟᱨ ᱫᱚ ᱠᱤᱱᱛᱩᱭ ᱦᱟᱛᱟᱣ ᱟᱠᱟᱫᱟ᱾ ᱦᱚᱸᱜᱼᱚ ᱱᱤᱭᱟᱹ ᱠᱚ ᱵᱤᱥᱚᱭ ᱛᱮᱵᱚᱱ ᱵᱟᱲᱟᱭ ᱧᱟᱢᱟ᱾ ᱟᱨ ᱚᱸᱰᱮ ᱡᱩᱫᱤ ᱠᱚᱭᱞᱟ ᱠᱷᱚᱱᱤ ᱥᱮ ᱠᱚᱭᱞᱟ ᱠᱷᱟᱫᱟᱱ ᱡᱩᱫᱤ ᱦᱩᱭᱩᱜ ᱠᱷᱟᱡ, ᱛᱟᱦᱞᱮ ᱟᱵᱚ ᱟᱹᱫᱤᱵᱟᱹᱥᱤ ᱠᱚᱣᱟᱜ ᱪᱮᱫ ᱞᱟᱵᱷ ᱦᱩᱭᱩᱜᱼᱟ, ᱥᱴᱮᱴ ᱥᱚᱨᱠᱟᱨᱟᱜ ᱪᱮᱫ ᱞᱟᱵᱷ ᱦᱩᱭᱩᱜᱼᱟ, ᱠᱮᱱᱫᱨᱚ ᱥᱚᱨᱠᱟᱨ ᱪᱮᱫ ᱞᱟᱵᱷ ᱦᱩᱭᱩᱜᱼᱟ, ᱦᱚᱸᱜᱼᱚ ᱱᱤᱭᱟᱹ ᱠᱚ ᱵᱤᱥᱚᱭ ᱛᱮᱵᱚᱱ ᱵᱟᱲᱟᱭ ᱧᱟᱢᱟ᱾ ᱞᱟᱥᱴ ᱨᱮᱵᱚᱱ ᱵᱟᱲᱟᱭ ᱧᱟᱢᱟ ᱡᱮ ᱚᱠᱚᱭᱟᱜ ᱛᱤᱱᱟᱹᱜ ᱠᱷᱚᱛᱤ ᱦᱩᱭᱩᱜᱼᱟ, ᱪᱮᱫ ᱪᱮᱫ ᱠᱚ ᱠᱷᱚᱛᱤ ᱦᱩᱭᱩᱜᱼᱟ, ᱦᱚᱸᱜᱼᱚ ᱱᱤᱭᱟᱹ ᱠᱚ ᱥᱚᱢᱵᱚᱱᱫᱷᱮ ᱵᱚᱱ ᱵᱟᱲᱟᱭ ᱧᱟᱢᱟ᱾ ᱟᱵᱚ ᱫᱤᱥᱚᱢ ᱨᱮ ᱡᱟᱦᱟᱸ ᱠᱚᱨᱮ ᱯᱨᱟᱠᱨᱤᱛᱤᱠ ᱥᱚᱢᱯᱚᱫ ᱦᱮᱱᱟᱜ ᱠᱟᱫᱟ, ᱚᱱᱟ ᱠᱚ ᱪᱤᱠᱟᱛᱮ ᱰᱤᱴᱮᱠᱴ ᱦᱩᱭᱩᱜᱼᱟ, ᱚᱱᱟ ᱞᱟᱹᱜᱤᱫ ᱛᱮ ᱰᱤᱯᱟᱨᱴᱢᱮᱱᱴ ᱦᱮᱱᱟᱜ ᱠᱟᱫᱟ ᱞᱟᱹᱴᱩ ᱞᱟᱹᱴᱩ᱾ ᱩᱱᱠᱩ ᱵᱤᱵᱷᱤᱱᱱᱚ ᱡᱟᱭᱜᱟ ᱨᱮ ᱪᱟᱞᱟᱣ ᱠᱟᱛᱮ ᱚᱠᱟ ᱠᱚᱨᱮ ᱦᱮᱱᱟᱜ ᱠᱟᱫᱟ, ᱚᱱᱟ ᱞᱟᱹᱜᱤᱫ ᱩᱱᱠᱩ ᱯᱚᱨᱤᱠᱠᱷᱟ ᱱᱤᱨᱤᱠᱠᱷᱟ ᱠᱚ ᱪᱟᱞᱟᱣᱟ᱾ ᱚᱱᱠᱟ ᱞᱮᱠᱟᱛᱮ ᱯᱚᱨᱤᱠᱠᱷᱟ ᱱᱤᱨᱤᱠᱠᱷᱟ ᱪᱟᱞᱟᱣ ᱠᱟᱛᱮ ᱠᱚ ᱧᱮᱞ ᱠᱟᱫᱟ ᱡᱮ ᱫᱮᱣᱪᱟ ᱯᱟᱪᱟᱢᱤ, ᱵᱤᱨᱵᱷᱩᱢ, ᱳᱭᱮᱥᱴ ᱵᱮᱝᱜᱚᱞ, ᱤᱱᱰᱤᱭᱟ ᱟᱨᱠᱤ, ᱚᱱᱮ ᱵᱤᱨᱵᱷᱩᱢ ᱨᱮ ᱚᱸᱰᱮ ᱫᱮᱣᱪᱟ ᱯᱟᱪᱟᱢᱤ, ᱫᱮᱣᱟᱱᱜᱚᱸᱡᱽ, ᱦᱚᱸᱜᱼᱚ ᱱᱤᱭᱟᱹ ᱠᱚ ᱮᱞᱟᱠᱟ ᱨᱮ ᱟᱹᱰᱤ ᱢᱟᱨᱟᱝ ᱮᱞᱟᱠᱟᱛᱮ 3000 ᱮᱠᱚᱨ ᱮᱞᱟᱠᱟ ᱨᱮ ᱢᱤᱫᱴᱮᱱ ᱠᱳᱞ ᱵᱞᱚᱠᱮᱡᱽ, ᱚᱱᱟ ᱵᱞᱚᱠᱮᱡᱽ ᱨᱮᱫᱚ ᱟᱭᱢᱟ ᱠᱚᱭᱞᱟ ᱦᱮᱱᱟᱜ ᱠᱟᱫᱟ ᱦᱟᱸᱜ᱾ ᱚᱱᱟ ᱦᱚᱸ ᱡᱮᱢᱚᱱ ᱛᱮᱢᱚᱱ ᱠᱚᱭᱞᱟ ᱫᱚ ᱵᱟᱝ, ᱟᱹᱰᱤ ᱱᱟᱯᱟᱭ ᱥᱟᱺᱦᱤᱡ ᱠᱚᱭᱞᱟ, ᱡᱟᱦᱟᱸ ᱫᱚᱠᱚ ᱢᱮᱛᱟᱜ ᱠᱟᱱᱟ ᱮᱱᱛᱷᱨᱮᱥᱟᱭᱤᱴ ᱠᱳᱞ᱾ ᱦᱚᱸᱜᱼᱚ ᱱᱤᱭᱟᱹ ᱠᱚᱭᱞᱟ ᱚᱱᱟ ᱞᱟᱛᱟᱨ ᱨᱮᱠᱚ ᱰᱤᱴᱮᱠᱴ ᱧᱟᱢ ᱠᱟᱫᱟ᱾ ᱮᱵᱟᱨ ᱚᱱᱟ ᱥᱮᱢᱯᱮᱞ ᱦᱟᱸᱜ ᱯᱚᱨᱤᱠᱠᱷᱟ ᱱᱤᱨᱤᱠᱠᱷᱟ ᱠᱟᱛᱮ ᱧᱮᱞ ᱮᱱᱟ ᱱᱤᱭᱟᱹ ᱟᱹᱰᱤ ᱱᱟᱯᱟᱭ ᱠᱚᱭᱞᱟ ᱠᱟᱱᱟ, ᱡᱟᱦᱟᱸ ᱫᱚ ᱣᱟᱨᱞᱰ ᱨᱮᱱᱟᱜ ᱢᱟᱱᱮ ᱡᱚᱛᱚ ᱠᱷᱚᱡ ᱱᱟᱯᱟᱭ ᱠᱚᱭᱞᱟ ᱡᱟᱦᱟᱸ ᱠᱚ ᱢᱮᱛᱟᱜᱼᱟ, ᱡᱟᱦᱟᱸ ᱛᱮᱫᱚ ᱡᱟᱹᱥᱛᱤ ᱛᱟᱯ ᱮ ᱩᱛᱯᱚᱱᱱᱚ ᱫᱟᱲᱮᱭᱟᱜᱼᱟ, ᱚᱱᱠᱟᱱᱟᱜ ᱠᱚᱭᱞᱟ ᱮᱱᱛᱷᱨᱮᱥᱟᱭᱤᱴ ᱠᱚ ᱢᱮᱛᱟᱜ ᱠᱟᱱᱟ, ᱚᱱᱟ ᱠᱳᱞ ᱦᱟᱸᱜ ᱧᱟᱢ ᱠᱟᱱᱟ᱾ ᱮᱵᱟᱨ 3000 ᱮᱠᱚᱨ ᱢᱩᱫᱽᱨᱮ ᱵᱷᱮᱥᱴ ᱞᱮᱱᱰ ᱢᱚᱴᱟᱢᱩᱴᱤ 1000 ᱮᱠᱚᱨ ᱠᱟᱱᱟ᱾ ᱟᱨ ᱪᱷᱟᱹᱛᱤᱠ ᱠᱚᱣᱟᱜ ᱠᱤᱪᱷᱩ ᱦᱮᱱᱟᱜ ᱠᱟᱫᱟ, ᱟᱨ ᱵᱟᱫ ᱵᱟᱹᱠᱤ ᱡᱚᱛᱚ ᱜᱮ ᱦᱟᱸᱜ ᱥᱟᱱᱛᱟᱲ ᱟᱹᱫᱤᱵᱟᱹᱥᱤ ᱠᱚᱣᱟᱜ ᱠᱟᱱᱟ᱾ ᱥᱟᱱᱛᱟᱲ ᱟᱨ ᱟᱹᱫᱤᱵᱟᱹᱥᱤ ᱴᱨᱟᱭᱵᱟᱞ ᱞᱮᱱᱰ ᱡᱟᱦᱟᱸ ᱠᱚ ᱢᱮᱛᱟᱜ ᱠᱟᱱᱟ, ᱚᱱᱟ ᱥᱚᱨᱠᱟᱨ ᱡᱩᱫᱤ ᱱᱤᱭᱟᱹ ᱠᱚᱭᱞᱟ ᱠᱷᱟᱫᱟᱱ ᱡᱩᱫᱤ ᱠᱷᱩᱞᱟᱹᱣᱟ, ᱛᱟᱦᱞᱮ ᱩᱱᱤ ᱚᱱᱛᱚᱛᱚ ᱯᱚᱠᱠᱷᱮ ᱞᱟᱜᱟᱣᱟᱭᱟ 2000 ᱮᱠᱚᱨ ᱜᱟᱱ ᱫᱚ ᱞᱟᱜᱟᱣᱟᱭ ᱜᱮᱭᱟ᱾ ᱮᱵᱟᱨ ᱚᱱᱟ ᱠᱷᱟᱹᱛᱤᱨ ᱛᱮᱜᱮ ᱥᱚᱨᱠᱟᱨ ᱱᱤᱛᱚᱜ ᱠᱷᱚᱡᱚᱜ ᱠᱟᱱᱟ ᱡᱮ ᱡᱟᱦᱟᱸ ᱞᱮᱠᱟᱛᱮ ᱱᱩᱠᱩ ᱟᱹᱫᱤᱵᱟᱹᱥᱤ ᱴᱷᱮᱡ ᱠᱷᱚᱡ ᱯᱨᱟᱛᱷᱚᱢᱤᱠ ᱵᱷᱟᱵᱮ ᱦᱚᱸ ᱡᱩᱫᱤ 1000 ᱮᱠᱚᱨ ᱜᱟᱱ ᱡᱩᱫᱤ ᱟᱹᱫᱤᱵᱟᱹᱥᱤᱭᱟᱜ ᱦᱟᱥᱟᱧ ᱦᱟᱛᱟᱣ ᱫᱟᱲᱮᱭᱟᱜᱼᱟ, ᱛᱟᱦᱞᱮ ᱠᱤᱱᱛᱩ ᱚᱸᱰᱮ ᱯᱨᱟᱛᱷᱚᱢᱤᱠ ᱵᱷᱟᱵᱮ ᱠᱚᱭᱞᱟ ᱠᱷᱟᱫᱟᱱ ᱦᱟᱸᱜ ᱮᱛᱚᱦᱚᱵ ᱦᱩᱭᱩᱜᱼᱟ᱾ ᱟᱫᱚ ᱦᱚᱸᱜᱼᱚ ᱱᱤᱭᱟᱹ ᱠᱟᱠᱷᱟᱱ ᱛᱮᱜᱮ ᱦᱟᱸᱜ ᱟᱹᱰᱤ ᱠᱟᱡᱽ ᱥᱳᱨᱜᱳᱞ ᱪᱟᱞᱟᱜ ᱠᱟᱱ ᱛᱟᱵᱚᱱᱟ᱾ ᱯᱨᱟᱛᱷᱚᱢᱤᱠ ᱵᱷᱟᱵᱮ ᱡᱮᱴᱟ ᱥᱚᱨᱠᱟᱨᱮ ᱪᱷᱟᱹᱴᱭᱟᱹᱨ ᱠᱟᱫᱟ, ᱩᱱᱠᱩ ᱦᱟᱸᱜ ᱠᱤᱪᱷᱩ ᱴᱟᱠᱟ ᱯᱚᱭᱥᱟᱭ ᱮᱢᱟ ᱠᱚᱣᱟ, ᱡᱟᱭᱜᱟᱭ ᱠᱤᱨᱤᱧ ᱛᱟᱠᱚᱣᱟ, ᱟᱨ ᱯᱚᱨᱤᱵᱟᱨ ᱯᱨᱚᱛᱤ ᱡᱟᱭ ᱪᱷᱟᱹᱴᱭᱟᱹᱨ ᱠᱟᱜ ᱟᱡ, ᱩᱱᱠᱩ ᱦᱟᱸᱜ ᱢᱤᱫ ᱦᱚᱲ ᱠᱟᱛᱮ ᱯᱚᱨᱤᱵᱟᱨ ᱨᱮᱱ ᱪᱟᱹᱠᱨᱤ ᱦᱟᱸᱜ ᱮᱢᱟ ᱠᱚᱣᱟ᱾ ᱟᱨ ᱠᱟᱛᱷᱟ ᱫᱚ ᱦᱩᱭᱩᱜ ᱠᱟᱱᱟ, ᱯᱚᱨᱤᱵᱟᱨ ᱯᱨᱚᱛᱤ ᱢᱤᱫ ᱦᱚᱲ ᱪᱟᱹᱠᱨᱤ ᱮᱢᱟᱭᱟ᱾ ᱮᱵᱟᱨ ᱯᱚᱨᱤᱵᱟᱨ ᱨᱮ ᱡᱚᱛᱚ ᱦᱚᱲ ᱨᱮᱱ ᱫᱚ ᱦᱟᱸᱜ ᱢᱤᱫᱴᱮᱱ ᱫᱚ ᱜᱤᱫᱽᱨᱟᱹ ᱫᱚ ᱵᱟᱹᱱᱩᱜ ᱠᱚᱛᱟ ᱠᱚᱣᱟ, ᱟᱫᱚᱢ ᱦᱚᱲ ᱨᱮᱱ ᱫᱚ ᱟᱭᱢᱟ ᱜᱤᱫᱽᱨᱟᱹ ᱦᱮᱱᱟᱜ ᱠᱚᱛᱟ ᱠᱚᱣᱟ, ᱵᱟᱨᱭᱟ ᱦᱚᱭᱛᱳ, ᱯᱮᱭᱟ ᱦᱚᱭᱛᱳ᱾ ᱮᱵᱟᱨ ᱩᱱᱠᱩ ᱜᱤᱫᱽᱨᱟᱹᱣᱟᱜ ᱪᱮᱫ ᱚᱵᱚᱥᱛᱟ ᱦᱩᱭᱩᱜ ᱛᱟᱠᱚᱣᱟ? ᱡᱟᱦᱟᱸ ᱫᱟᱢ ᱛᱮ ᱠᱤᱨᱤᱧ ᱮᱫᱟ ᱥᱚᱨᱠᱟᱨ ᱡᱟᱭᱜᱟ, ᱚᱱᱟ ᱠᱚ ᱡᱟᱭᱜᱟ, ᱚᱱᱟ ᱯᱚᱭᱥᱟ ᱫᱚ ᱦᱟᱸᱜ ᱩᱱᱟᱹᱜ ᱵᱷᱮᱞᱩᱭᱮᱵᱮᱞ ᱵᱟᱝ ᱠᱟᱱᱟ᱾ ᱪᱮᱫᱟᱜ ᱥᱮ ᱠᱚᱭᱮᱠ ᱫᱤᱱ ᱦᱟᱸᱜ, ᱠᱚᱭᱮᱠ ᱵᱚᱪᱷᱚᱨ ᱡᱩᱫᱤ ᱩᱱᱠᱩ ᱮᱴᱟᱜ ᱨᱮ ᱠᱚ ᱠᱤᱨᱤᱧᱟ, ᱡᱟᱭᱜᱟ ᱠᱚ ᱠᱤᱨᱤᱧ ᱠᱟᱛᱮ ᱚᱸᱰᱮ ᱠᱚ ᱵᱚᱥᱚᱵᱟᱥᱟ, ᱚᱱᱟ ᱟᱭᱢᱟ ᱫᱤᱱ ᱦᱟᱸᱜ ᱵᱟᱝ ᱛᱟᱦᱮᱱ ᱛᱟᱠᱚᱣᱟ ᱚᱱᱟ ᱯᱚᱭᱥᱟ᱾ ᱥᱩᱛᱚᱨᱟᱝ ᱪᱟᱵᱟᱜ ᱛᱟᱠᱚᱣᱟ᱾ ᱦᱚᱸᱜᱼᱚ ᱱᱤᱭᱟᱹ ᱛᱟᱠᱚ ᱵᱚᱛᱚᱨ᱾ ᱟᱨ ᱦᱚᱸᱜᱼᱚ ᱱᱤᱭᱟᱹ ᱠᱟᱠᱷᱟᱱ ᱛᱮᱜᱮ ᱦᱟᱸᱜ ᱚᱸᱰᱮ ᱵᱤᱨᱳᱫᱷ ᱪᱟᱞᱟᱜ ᱠᱟᱱᱟ᱾ ᱠᱷᱟᱹᱞᱤ ᱤᱱᱟᱹ ᱥᱩᱢᱩᱝ ᱫᱚ ᱵᱟᱝ, ᱚᱸᱰᱮ ᱚᱱᱟ ᱮᱞᱟᱠᱟ ᱨᱮ, ᱡᱟᱦᱟᱸ ᱮᱞᱟᱠᱟ ᱨᱮ ᱠᱷᱟᱫᱟᱱ ᱦᱩᱭᱩᱜᱼᱟ, ᱚᱱᱟ ᱮᱞᱟᱠᱟ ᱨᱮ ᱦᱟᱸᱜ ᱠᱤᱱᱛᱩ ᱵᱤᱵᱷᱤᱱᱱᱚ ᱡᱤᱵᱽ ᱡᱚᱱᱛᱩ ᱦᱮᱱᱟᱜ ᱠᱚᱣᱟ, ᱩᱱᱠᱩ ᱠᱚᱣᱟᱜ ᱡᱚᱛᱚ ᱦᱚᱲᱟᱜ ᱠᱷᱚᱛᱤ ᱦᱩᱭᱩᱜᱼᱟ᱾ ᱚᱸᱰᱮ ᱦᱟᱸᱜ ᱵᱤᱵᱷᱤᱱᱱᱚ ᱯᱚᱠᱟ ᱢᱟᱠᱚᱲ ᱦᱮᱱᱟᱜ ᱠᱚᱣᱟ, ᱩᱱᱠᱩ ᱠᱚᱣᱟᱜ ᱠᱷᱚᱛᱤ ᱦᱩᱭᱩᱜᱼᱟ᱾ ᱟᱯᱮ ᱯᱮ ᱢᱮᱱᱟ, "ᱟᱨᱮ, ᱪᱮᱫ ᱠᱟᱛᱷᱟᱭ ᱢᱮᱱᱫᱟ ᱜᱚᱢᱠᱮ? ᱯᱚᱠᱟ ᱢᱟᱠᱚᱲᱟᱜ ᱠᱷᱚᱛᱤ ᱦᱩᱭᱩᱜ ᱛᱮ, ᱜᱩᱰᱩ ᱠᱚᱣᱟᱜ, ᱵᱤᱧ ᱠᱚᱣᱟᱜ, ᱠᱤᱫᱤᱧ ᱠᱟᱴᱠᱚᱢ ᱠᱚᱣᱟᱜ ᱠᱷᱚᱛᱤ ᱦᱩᱭᱩᱜ ᱛᱮ ᱪᱮᱫ ᱪᱤᱠᱟᱹᱜᱼᱟ ᱢᱟᱹᱱᱢᱤᱭᱟᱜ ᱫᱚ?" ᱦᱩᱭᱩᱜᱼᱟ ᱜᱚᱢᱠᱮ᱾ ᱱᱤᱭᱟᱹ ᱯᱨᱚᱠᱨᱤᱛᱤ ᱵᱷᱟᱨᱥᱟᱢᱢᱚ ᱨᱚᱠᱠᱷᱟᱭ ᱞᱟᱹᱜᱤᱫ ᱛᱮ ᱡᱚᱛᱚ ᱢᱟᱹᱱᱢᱤ, ᱡᱚᱛᱚ ᱡᱤᱵᱽ ᱡᱚᱱᱛᱩ, ᱡᱟᱦᱟᱸ ᱛᱤᱱᱟᱹᱜ ᱵᱤᱥᱟᱠᱛᱚ ᱵᱤᱧ ᱠᱟᱱ, ᱩᱱᱤᱭᱟᱜ ᱦᱚᱸ ᱞᱟᱹᱠᱛᱤ ᱦᱮᱱᱟᱜ ᱠᱟᱫᱟ᱾ ᱡᱩᱫᱤ ᱠᱳᱱᱳ ᱠᱟᱨᱚᱱ ᱛᱮ ᱩᱱᱠᱩ ᱠᱚ ᱡᱤᱵᱽ ᱡᱚᱱᱛᱩ ᱡᱩᱫᱤ ᱠᱚ ᱠᱚᱢ ᱞᱮᱱ ᱠᱷᱟᱡ, ᱮᱴᱟᱜ ᱠᱚ ᱡᱤᱵᱽ ᱡᱚᱱᱛᱩ ᱠᱚ ᱵᱟᱹᱲᱛᱤᱜᱼᱟ᱾ ᱡᱮᱢᱚᱱ ᱟᱢᱮᱨᱤᱠᱟ ᱨᱮᱱᱟᱜ ᱢᱤᱫᱴᱮᱱ ᱜᱩᱦᱩᱢ ᱮᱞᱟᱠᱟ ᱨᱮ ᱵᱤᱧ ᱠᱚ ᱜᱚᱡ ᱪᱟᱵᱟ ᱞᱮᱫ ᱠᱚᱣᱟ᱾ ᱜᱩᱦᱩᱢ ᱪᱟᱥ ᱠᱚ ᱪᱟᱞᱟᱜ ᱠᱟᱱ ᱛᱟᱦᱮᱱᱟ ᱢᱟᱹᱱᱢᱤ, ᱟᱭᱢᱟ ᱦᱚᱲ ᱠᱚ ᱜᱮᱨ ᱦᱚᱪᱚᱜ ᱠᱟᱱ ᱛᱟᱦᱮᱱᱟ᱾ ᱟᱫᱚ ᱦᱚᱸᱜᱼᱚ ᱱᱤᱭᱟᱹ ᱵᱚᱛᱚᱨ ᱛᱮ ᱥᱚᱨᱠᱟᱨ ᱛᱚᱨᱚᱯ ᱠᱷᱚᱱ ᱢᱤᱫᱴᱮᱱ ᱨᱟᱱ ᱠᱚ ᱮᱢᱟᱜ ᱠᱚ ᱛᱟᱦᱮᱱᱟ, ᱡᱟᱦᱟᱸ ᱫᱚ ᱜᱚᱴᱟ ᱚᱱᱟ ᱜᱩᱦᱩᱢ ᱠᱷᱮᱛ ᱨᱮᱠᱚ ᱪᱷᱤᱴᱟᱹᱣ ᱞᱮᱫᱟ᱾ ᱛᱟᱦᱞᱮ ᱪᱤᱠᱟᱹᱭᱮᱱᱟ? ᱵᱤᱧ ᱠᱚ ᱜᱚᱡ ᱠᱮᱫ ᱠᱚᱛᱮ ᱯᱩᱨᱟᱹ ᱮᱠᱫᱚᱢ ᱚᱱᱟ ᱮᱞᱟᱠᱟ ᱨᱮ ᱠᱤᱱᱛᱩ ᱛᱟᱭᱚᱢ ᱛᱮ ᱜᱩᱰᱩᱣᱟᱜ ᱮᱛᱚ ᱚᱛᱛᱟᱪᱟᱨ ᱵᱟᱲᱦᱟᱣᱱᱟ ᱡᱮ ᱩᱱᱠᱩ ᱵᱤᱧ ᱛᱤᱱᱟᱹᱜ ᱵᱟᱠᱚ ᱠᱷᱚᱛᱤᱭᱮᱫ ᱛᱟᱦᱮᱱᱟ ᱚᱱᱟ ᱜᱩᱦᱩᱢ, ᱚᱱᱟ ᱠᱷᱚᱱ ᱡᱟᱹᱥᱛᱤ ᱠᱤᱱᱛᱩ ᱱᱩᱠᱩ ᱜᱩᱰᱩ ᱠᱚ ᱜᱮᱨ ᱞᱟᱯᱟᱞ ᱩᱰᱩᱠ ᱠᱮᱫ ᱛᱟᱠᱚᱣᱟ᱾ ᱛᱟᱭᱚᱢ ᱛᱮ ᱥᱚᱨᱠᱟᱨ ᱪᱮᱫ ᱮ ᱪᱤᱠᱟ ᱠᱮᱫᱟ? ᱡᱮ ᱩᱱᱠᱩ ᱜᱩᱰᱩ ᱦᱚᱸᱭ ᱜᱚᱡ ᱠᱮᱫ ᱠᱚᱣᱟ᱾ ᱛᱟᱭᱚᱢ ᱛᱮ ᱟᱨ ᱢᱤᱫᱴᱮᱱ ᱵᱤᱯᱚᱫ ᱦᱩᱭᱱᱟ᱾ ᱪᱮᱫ? ᱵᱤᱨ ᱥᱚᱥᱨᱚᱡ ᱞᱮᱠᱟ ᱢᱚᱴᱟ ᱢᱚᱴᱟ ᱵᱤᱨ ᱥᱚᱥᱨᱚᱡ ᱡᱟᱱᱟᱢ ᱱᱟ, ᱜᱩᱰᱩ ᱠᱚ ᱜᱚᱡ ᱠᱮᱫ ᱠᱚ ᱠᱷᱟᱡ ᱟᱨ ᱚᱱᱟ ᱜᱩᱦᱩᱢ ᱠᱚ ᱡᱚᱢ ᱠᱮᱫ ᱛᱟᱠᱚᱣᱟ᱾ ᱛᱟᱦᱞᱮ ᱦᱚᱸᱜᱼᱚᱭ ᱡᱮ ᱯᱨᱟᱠᱨᱤᱛᱤ ᱨᱮᱱᱟᱜ ᱢᱤᱫᱴᱮᱱ ᱵᱷᱟᱨᱥᱟᱢᱢᱚ, ᱡᱚᱛᱚ ᱦᱚᱲ ᱛᱟᱦᱮᱱ ᱛᱮᱜᱮ ᱱᱟᱯᱟᱭ ᱛᱟᱦᱮᱱᱟ ᱱᱤᱭᱟᱹ ᱯᱨᱟᱠᱨᱤᱛᱤ, ᱦᱚᱸᱜᱼᱚ ᱱᱤᱭᱟᱹ ᱠᱤᱱᱛᱩ ᱚᱱᱟ ᱮᱞᱟᱠᱟ ᱨᱮᱱᱟᱜ ᱫᱚ ᱯᱩᱨᱟᱹ ᱱᱚᱥᱴᱚᱜᱼᱟ᱾ ᱚᱱᱟ ᱥᱟᱶ ᱥᱟᱶᱛᱮ ᱫᱟᱨᱮ ᱠᱚ ᱢᱟᱜ ᱞᱮᱠᱷᱟᱱ ᱚᱱᱟ ᱮᱞᱟᱠᱟ ᱨᱮ ᱚᱠᱥᱤᱡᱮᱱ ᱢᱟ ᱠᱚᱢᱚᱜ ᱜᱮ, ᱟᱨ ᱚᱱᱟ ᱠᱟᱹᱨᱠᱷᱟᱱᱟ ᱠᱷᱚᱡ ᱫᱷᱤᱨᱤ ᱠᱚ ᱨᱟᱠᱟᱵ ᱠᱷᱟᱡ ᱫᱷᱤᱨᱤ ᱨᱮᱱᱟᱜ ᱰᱟᱥ ᱚᱴᱟᱝᱚᱜᱼᱟ, ᱠᱚᱭᱞᱟ ᱠᱚ ᱨᱟᱠᱟᱵ ᱠᱷᱟᱡ ᱠᱚᱭᱞᱟ ᱨᱮᱱᱟᱜ ᱰᱟᱥ ᱚᱴᱟᱝᱚᱜᱼᱟ᱾ ᱥᱩᱛᱚᱨᱟᱝ ᱚᱱᱟ ᱮᱞᱟᱠᱟ ᱫᱚ ᱯᱩᱨᱟᱹ ᱦᱮᱸᱫᱮ ᱜᱮ ᱦᱟᱸᱜ ᱧᱮᱞᱚᱜᱼᱟ᱾ ᱠᱷᱟᱹᱞᱤ ᱤᱱᱟᱹ ᱥᱩᱢᱩᱝ ᱫᱚ ᱵᱟᱝ, ᱚᱱᱟ ᱮᱞᱟᱠᱟ ᱨᱮ ᱞᱟᱛᱟᱨ ᱠᱷᱚᱡ ᱫᱷᱤᱨᱤ ᱠᱚ ᱞᱟ ᱨᱟᱠᱟᱵᱟᱠᱚ, ᱴᱷᱩ ᱨᱟᱠᱟᱵᱟᱠᱚ, ᱜᱟᱹᱫᱩᱡ ᱨᱟᱠᱟᱵᱟᱠᱚ, ᱦᱟᱥᱟ ᱞᱟᱛᱟᱨ ᱨᱮᱱᱟᱜ ᱡᱟᱦᱟᱸ ᱫᱟᱜ ᱦᱮᱱᱟᱜ ᱟᱠᱟᱫ, ᱚᱱᱟ ᱫᱩᱥᱤᱛᱚᱜᱼᱟ᱾ ᱛᱟᱨᱠᱩ ᱞᱮᱱᱠᱷᱟᱱ ᱚᱱᱟᱨᱮ ᱵᱤᱵᱷᱤᱱᱱᱚ ᱟᱨᱥᱮᱱᱤᱠ, ᱞᱳᱦᱟ, ᱦᱟᱱᱟ ᱱᱤᱭᱟᱹ ᱟᱥᱮᱯᱟᱥᱮ ᱡᱟᱦᱟᱸ ᱮᱞᱟᱠᱟ ᱦᱮᱱᱟᱜ ᱟᱠᱟᱫ, ᱚᱱᱟ ᱠᱚᱨᱮᱱᱟᱜ ᱦᱚᱸ ᱫᱟᱜ ᱠᱤᱱᱛᱩ ᱵᱚᱰᱮ ᱜᱮ ᱨᱟᱠᱟᱵᱚᱜᱼᱟ᱾ ᱛᱟᱦᱞᱮ ᱫᱟᱜ ᱦᱚᱸ ᱫᱩᱥᱚᱱᱚᱜᱼᱟ ᱚᱸᱰᱮ᱾ ᱚᱱᱟ ᱥᱟᱶ ᱥᱟᱶᱛᱮ ᱪᱮᱛᱟᱱ ᱨᱮ ᱡᱟᱦᱟᱸ ᱠᱚ ᱫᱟᱜ ᱠᱚ ᱛᱟᱦᱮᱱᱟ, ᱚᱱᱟ ᱢᱟ ᱫᱷᱩᱞᱟᱹ ᱵᱟᱹᱞᱤ ᱛᱮᱢᱟ ᱱᱚᱥᱴᱚᱜ ᱜᱮ᱾ ᱥᱩᱛᱚᱨᱟᱝ ᱧᱩᱭ ᱞᱟᱹᱜᱤᱫ ᱚᱱᱟ ᱮᱞᱟᱠᱟ ᱨᱮ ᱫᱟᱜ ᱟᱹᱰᱤ ᱚᱵᱷᱟᱵᱽ ᱯᱟᱲᱟᱜᱼᱟ᱾ ᱯᱷᱤᱞᱴᱟᱨ ᱪᱷᱟᱲᱟ ᱫᱟᱜ ᱵᱟᱠᱚ ᱧᱩ ᱫᱟᱲᱮᱭᱟᱜᱼᱟ᱾ ᱠᱷᱟᱹᱞᱤ ᱤᱱᱟᱹ ᱥᱩᱢᱩᱝ ᱛᱮᱫᱚ ᱵᱟᱝ, ᱚᱱᱟ ᱮᱞᱟᱠᱟ ᱨᱮᱱᱟᱜ ᱦᱟᱣᱟ, ᱡᱟᱦᱟᱸ ᱦᱚᱭ ᱟᱵᱚ ᱵᱚᱱ ᱥᱟᱦᱮᱫ ᱟᱫᱮᱨ ᱮᱫᱟ, ᱚᱱᱟ ᱦᱚᱸ ᱠᱤᱱᱛᱩ ᱫᱩᱥᱤᱛᱚᱜᱼᱟ᱾ ᱚᱱᱟ ᱮᱞᱟᱠᱟ ᱨᱮᱱ ᱢᱟᱹᱱᱢᱤ ᱢᱟ ᱵᱚᱴᱮ ᱜᱮ, ᱥᱟᱶᱛᱮ ᱯᱚᱥᱩ ᱯᱟᱠᱷᱤ ᱡᱟᱦᱟᱸᱭ ᱠᱚ ᱱᱤᱭᱟᱹ ᱥᱟᱦᱮᱫ ᱪᱷᱟᱲᱟ ᱵᱟᱠᱚ ᱵᱟᱧᱪᱟᱜᱼᱟ, ᱩᱱᱠᱩ ᱦᱚᱸ ᱠᱤᱱᱛᱩ ᱠᱚ ᱟᱹᱰᱤ ᱠᱟᱡᱟᱠ ᱠᱷᱚᱛᱤ ᱦᱩᱭᱩᱜ ᱛᱟᱠᱚᱣᱟ᱾ ᱱᱤᱭᱟᱹ ᱫᱚᱵᱚᱱ ᱜᱟᱞᱢᱟᱨᱟᱣ ᱠᱮᱫᱟ ᱠᱷᱚᱛᱤ ᱫᱤᱠ᱾ ᱱᱤᱛᱚᱜ ᱵᱚᱱ ᱵᱟᱰᱟᱭ ᱧᱟᱢᱟ ᱪᱮᱫ ᱞᱟᱵᱷ ᱦᱩᱭᱩᱜᱼᱟ ᱚᱸᱰᱮ, ᱥᱚᱨᱠᱟᱨᱟᱜ ᱪᱮᱫ ᱞᱟᱵᱷ ᱦᱩᱭᱩᱜᱼᱟ, ᱥᱟᱫᱷᱟᱨᱚᱱ ᱢᱟᱹᱱᱢᱤᱭᱟᱜ ᱪᱮᱫ ᱞᱟᱵᱷ ᱦᱩᱭᱩᱜᱼᱟ᱾ ᱥᱚᱨᱠᱟᱨᱟᱜ ᱪᱷᱟᱹᱴᱭᱟᱹᱨ ᱞᱮᱠᱟᱛᱮ ᱡᱩᱫᱤ ᱚᱱᱟ ᱠᱚᱭᱞᱟ ᱠᱷᱟᱫᱟᱱ ᱦᱩᱭ ᱞᱮᱱᱠᱷᱟᱱ ᱫᱮᱵᱽᱥᱟ ᱯᱟᱪᱟᱢᱤ ᱨᱮ, ᱛᱟᱦᱞᱮ ᱵᱤᱥᱥᱚ ᱨᱮᱱᱟᱜ ᱫᱤᱛᱤᱭᱚ ᱵᱨᱤᱦᱚᱛᱛᱚᱢᱚ ᱠᱚᱭᱞᱟ ᱠᱷᱟᱫᱟᱱ ᱦᱩᱭᱩᱜᱼᱟ, ᱡᱟᱦᱟᱸ ᱠᱷᱟᱫᱟᱱ ᱛᱮᱫᱚ ᱱᱤᱭᱟᱹ ᱵᱷᱟᱨᱚᱛ ᱵᱚᱨᱥᱚ ᱨᱮᱱᱟᱜ 100 ᱵᱚᱪᱷᱚᱨ ᱨᱮᱱᱟᱜ ᱤᱞᱮᱠᱴᱨᱤᱠ ᱨᱮᱱᱟᱜ ᱠᱳᱱᱳ ᱠᱷᱚᱛᱤ ᱵᱟᱝ ᱦᱩᱭᱩᱜᱼᱟ᱾ ᱚᱱᱟ ᱥᱟᱶ ᱥᱟᱶᱛᱮ ᱠᱚᱭᱞᱟ ᱠᱷᱚᱡ ᱟᱨᱦᱚᱸ ᱮᱴᱟᱜ ᱡᱮ ᱯᱨᱚᱰᱟᱠᱴ ᱠᱚ ᱵᱮᱱᱟᱣᱚᱜᱼᱟ, ᱱᱚᱜᱼᱚ ᱱᱤᱭᱟᱹ ᱠᱚᱨᱮᱱᱟᱜ ᱠᱳᱱᱳ ᱜᱷᱟᱹᱴᱛᱤ ᱵᱟᱝ ᱦᱩᱭᱩᱜᱼᱟ᱾ ᱯᱨᱚᱪᱩᱨ ᱴᱟᱠᱟ ᱨᱮᱱᱟᱜ ᱚᱸᱰᱮ ᱥᱴᱮᱴ ᱜᱚᱵᱷᱢᱮᱱᱴ ᱮ ᱯᱩᱲᱛᱟ ᱦᱩᱭᱩᱜ ᱛᱟᱭᱟ, ᱡᱟᱦᱟᱸ ᱴᱟᱠᱟ ᱫᱚ ᱟᱵᱚ ᱠᱚ ᱦᱚᱲ ᱞᱮᱠᱟᱱ ᱫᱚ ᱠᱮᱞᱠᱩᱞᱮᱥᱚᱱ ᱛᱮ ᱵᱟᱵᱚᱱ ᱧᱟᱢ ᱫᱟᱲᱮᱭᱟᱜᱼᱟ᱾ ᱩᱱᱟᱹᱜ ᱜᱟᱱ ᱯᱚᱭᱥᱟ ᱨᱮᱱᱟᱜ ᱞᱟᱵᱷ ᱦᱩᱭᱩᱜ ᱛᱟᱭᱟ᱾ ᱪᱮᱫᱟᱜ ᱱᱤᱭᱟᱹ ᱵᱷᱟᱨᱚᱛ ᱥᱚᱨᱠᱟᱨ ᱜᱮ ᱥᱮ ᱥᱴᱮᱴ ᱥᱚᱨᱠᱟᱨ ᱜᱮ ᱪᱮᱫᱟᱜ ᱵᱟᱭ ᱠᱷᱚᱡᱚᱜᱼᱟ ᱡᱮ ᱱᱤᱭᱟᱹ ᱠᱚᱭᱞᱟ ᱠᱷᱟᱫᱟᱱ ᱦᱩᱭ ᱦᱚᱪᱚ ᱜᱮ᱾ ᱯᱨᱚᱪᱩᱨ ᱴᱟᱠᱟ ᱨᱮᱱᱟᱜ ᱚᱸᱰᱮ ᱠᱚᱭᱞᱟ ᱨᱟᱠᱟᱵᱼᱟ, ᱱᱤᱭᱟᱹ ᱵᱷᱟᱨᱚᱛ ᱵᱚᱨᱥᱚ ᱨᱮᱱᱟᱜ ᱵᱤᱵᱷᱤᱱᱱᱚ ᱰᱮᱵᱷᱞᱚᱯ ᱠᱟᱹᱢᱤ ᱨᱮ ᱞᱟᱜᱟᱣᱟ ᱚᱱᱟ ᱠᱚ ᱯᱚᱭᱥᱟ᱾ ᱮᱴᱟᱜ ᱮᱴᱟᱜ ᱫᱤᱥᱚᱢ ᱨᱮ ᱱᱤᱭᱟᱹ ᱵᱷᱟᱨᱚᱛ ᱫᱤᱥᱚᱢ ᱨᱮᱱᱟᱜ ᱠᱚᱭᱞᱟ ᱪᱟᱞᱟᱜᱼᱟ, ᱥᱮ ᱱᱚᱸᱰᱮᱱᱟᱜ ᱵᱮᱵᱽᱥᱟ ᱯᱟᱪᱟᱨ ᱚᱸᱰᱮ ᱠᱚᱭᱞᱟ ᱪᱟᱞᱟᱜᱼᱟ, ᱚᱸᱰᱮ ᱵᱤᱫᱮᱥᱤ ᱚᱨᱛᱷᱚ ᱥᱮ ᱢᱩᱫᱽᱨᱟ, ᱚᱱᱟ ᱦᱚᱸ ᱠᱤᱱᱛᱩ ᱵᱷᱟᱨᱚᱛ ᱵᱚᱨᱥᱚ ᱚᱨᱛᱷᱚᱱᱳᱭᱛᱤᱠ ᱫᱤᱠ ᱛᱷᱮᱠᱮ ᱟᱹᱰᱤ ᱠᱟᱡᱟᱠ ᱮ ᱞᱟᱦᱟᱜᱼᱟ᱾ ᱦᱚᱸᱜᱼᱚ ᱱᱤᱭᱟᱹ ᱦᱩᱭᱩᱜ ᱠᱟᱱᱟ ᱥᱚᱨᱠᱟᱨᱟᱜ ᱞᱟᱵᱷ ᱮᱱᱰ ᱯᱨᱚᱯᱷᱤᱴ᱾ ᱱᱤᱛᱚᱜ ᱵᱚᱱ ᱧᱮᱞ ᱠᱟᱜ ᱜᱮ ᱡᱟᱦᱟᱸᱭ ᱠᱚ ᱦᱟᱸᱜ ᱚᱸᱰᱮᱱ ᱠᱚ ᱢᱟᱹᱱᱢᱤ ᱠᱚᱣᱟᱜ ᱪᱮᱫ ᱞᱟᱵᱷ ᱦᱩᱭᱩᱜᱼᱟ᱾ ᱡᱟᱦᱟᱸᱭ ᱠᱚ ᱦᱚᱭᱛᱳ ᱢᱤᱫ ᱵᱟᱨ ᱚᱞᱚᱜ ᱯᱟᱲᱦᱟᱜ ᱦᱮᱱᱟᱜ ᱠᱚᱣᱟ, ᱜᱤᱫᱽᱨᱟᱹ ᱦᱚᱭᱛᱳ ᱪᱟᱹᱠᱨᱤ ᱵᱟᱝ ᱠᱚ ᱧᱟᱢ ᱜᱮᱭᱟ, ᱮᱵᱟᱨ ᱥᱚᱨᱠᱟᱨ ᱡᱩᱫᱤ ᱪᱟᱹᱠᱨᱤ ᱮᱢᱟ ᱠᱚ ᱠᱷᱟᱡ, ᱩᱱᱠᱩ ᱚᱲᱟᱜ ᱨᱮᱱ ᱠᱤᱱᱛᱩ ᱢᱤᱫ ᱵᱟᱨ ᱦᱚᱲ ᱠᱤᱱᱛᱩ ᱪᱟᱹᱠᱨᱤ ᱠᱚ ᱧᱟᱢ ᱮᱫᱟ᱾ ᱚᱱᱮ ᱢᱤᱫᱴᱮᱱ ᱞᱟᱵᱷ ᱛᱟᱠᱚ᱾ ᱟᱨ ᱥᱚᱨᱠᱟᱨ ᱯᱮᱠᱮᱡᱽ ᱡᱟᱦᱟᱸ ᱥᱚᱨᱠᱟᱨᱤ ᱵᱷᱟᱵᱮ ᱜᱷᱳᱥᱚᱱᱟ ᱟᱠᱟᱫ, ᱚᱱᱟ ᱯᱮᱠᱮᱡᱽ ᱠᱷᱚᱡ ᱦᱚᱸ ᱥᱚᱴᱷᱤᱠ ᱵᱷᱟᱵᱮ ᱡᱩᱫᱤ ᱩᱱᱠᱩ ᱦᱚᱲ ᱡᱩᱫᱤ ᱠᱚ ᱮᱢᱟ ᱠᱚ ᱠᱷᱟᱡ ᱯᱮᱠᱮᱡᱽ, ᱛᱟᱦᱚᱞᱮ ᱠᱤᱱᱛᱩ ᱚᱱᱟ ᱩᱱᱠᱩ ᱮᱴᱟᱜ ᱨᱮ ᱯᱩᱱᱚᱨᱵᱟᱥᱚᱱ ᱮᱢᱟ ᱠᱚᱣᱟ ᱡᱟᱦᱟᱸ, ᱚᱱᱟ ᱨᱮ ᱛᱟᱦᱮᱸ ᱠᱟᱛᱮ ᱦᱚᱸ ᱩᱱᱠᱩ ᱠᱤᱱᱛᱩ ᱚᱱᱟ ᱡᱮᱠᱳᱱᱳ ᱵᱮᱵᱽᱥᱟ ᱨᱮ ᱥᱮ ᱡᱮᱠᱳᱱᱳ ᱵᱷᱟᱹᱜᱤ ᱠᱟᱹᱢᱤ ᱨᱮ ᱥᱮ ᱡᱚᱢᱤ ᱠᱤᱨᱤᱧ ᱨᱮᱜᱮ ᱚᱱᱟ ᱴᱟᱠᱟ ᱠᱤᱱᱛᱩ ᱠᱚ ᱦᱟᱛᱟᱣ ᱫᱟᱲᱮᱭᱟᱜᱼᱟ᱾ ᱟᱠᱚᱨᱮᱱ ᱜᱤᱫᱽᱨᱟᱹ ᱢᱚᱡᱽ ᱜᱮᱠᱚ ᱚᱞᱚᱜ ᱯᱟᱲᱦᱟᱜ ᱦᱚᱪᱚ ᱫᱟᱲᱮᱭᱟᱠᱚᱣᱟ ᱚᱱᱟ ᱴᱟᱠᱟ ᱛᱮ᱾ ᱦᱚᱸᱜᱼᱚ ᱱᱤᱭᱟᱹ ᱦᱩᱭᱩᱜ ᱠᱟᱱᱟ ᱥᱟᱫᱷᱟᱨᱚᱱ ᱢᱟᱹᱱᱢᱤᱭᱟᱜ ᱞᱟᱵᱷ᱾ ᱱᱤᱛᱚᱜ ᱵᱚᱱ ᱜᱟᱞᱢᱟᱨᱟᱜᱼᱟ ᱪᱮᱫᱟᱜ ᱛᱟᱦᱚᱞᱮ ᱚᱸᱰᱮᱱ ᱠᱚ ᱟᱹᱫᱤᱵᱟᱹᱥᱤ ᱠᱚ ᱯᱨᱚᱛᱤᱵᱟᱫ ᱫᱟ᱾ ᱱᱤᱡᱮᱨᱟᱜ ᱧᱩᱛᱩᱢ ᱨᱮ ᱡᱟᱭᱜᱟ ᱦᱮᱱᱟᱜ ᱟᱠᱟᱫᱟ, ᱩᱱᱠᱩ ᱠᱚᱢᱟ ᱯᱚᱭᱥᱟ ᱢᱟ ᱴᱷᱤᱠ ᱴᱷᱟᱠ ᱜᱮ ᱡᱚᱛᱚ ᱦᱚᱲ ᱜᱮ ᱯᱟᱥᱮᱡ ᱠᱚ ᱧᱟᱢᱟ, ᱢᱮᱱᱠᱷᱟᱱ ᱡᱟᱦᱟᱸᱭ ᱠᱚᱫᱚ ᱠᱷᱟᱥ ᱯᱟᱴᱴᱟ ᱡᱟᱭᱜᱟ ᱨᱮ ᱡᱟᱦᱟᱸᱭ ᱠᱚ ᱦᱮᱱᱟᱜ ᱠᱚᱣᱟ, ᱩᱱᱠᱩ ᱫᱚ ᱦᱟᱸᱜ ᱛᱤᱱᱟᱹᱜ ᱜᱟᱱ ᱯᱚᱭᱥᱟ ᱠᱚ ᱮᱢᱟ ᱠᱚᱣᱟ, ᱦᱚᱸᱜᱼᱚ ᱱᱤᱭᱟᱹ ᱫᱚ ᱟᱹᱰᱤ ᱪᱤᱱᱛᱟᱹ ᱨᱮᱱᱟᱜ ᱠᱟᱛᱷᱟ ᱠᱟᱱᱟ᱾ ᱦᱚᱸᱜᱼᱚ ᱱᱤᱭᱟᱹ ᱵᱚᱛᱚᱨ ᱛᱮᱜᱮ ᱦᱚᱲ ᱠᱚ ᱵᱤᱫᱽᱨᱳᱦᱚᱭᱮᱫᱟ᱾ ᱱᱤᱛᱚᱜ ᱵᱚᱱ ᱧᱮᱞ ᱮᱫᱟ ᱚᱸᱰᱮᱱ ᱠᱚ ᱥᱟᱱᱛᱟᱲ ᱥᱮ ᱟᱹᱫᱤᱵᱟᱹᱥᱤ ᱚᱸᱰᱮ ᱠᱤᱱᱛᱩ ᱫᱟᱨᱮ ᱨᱮ ᱦᱟᱹᱲᱩᱵ ᱠᱟᱛᱮ ᱯᱩᱞᱤᱥ ᱥᱟᱛᱮ ᱦᱚᱸ ᱮᱠᱫᱚᱢ ᱢᱩᱠᱷᱚᱢᱩᱠᱷᱤ ᱥᱚᱝᱜᱷᱚᱨᱥᱚ ᱨᱮ ᱫᱷᱟᱹᱵᱤᱡ ᱠᱚ ᱪᱟᱞᱟᱜ ᱠᱟᱱᱟ᱾ ᱴᱟᱢᱟᱠ ᱠᱚ ᱨᱩᱭᱮᱫᱟ, ᱢᱮᱱ ᱫᱟᱠᱚ ᱡᱮ ᱟᱞᱮ ᱡᱤᱣᱤ ᱞᱮ ᱮᱢᱟ, ᱮᱱᱦᱚᱸ ᱠᱤᱱᱛᱩ ᱡᱟᱭᱜᱟ ᱵᱟᱞᱮ ᱮᱢᱟ᱾ ᱛᱚ ᱠᱩᱞᱤᱧᱟ ᱱᱚᱰᱮ ᱨᱮᱱᱟᱜ ᱱᱤᱭᱟᱹ ᱫᱮᱣᱪᱟ ᱯᱟᱪᱟᱢᱤ ᱨᱮ ᱱᱚᱰᱮ ᱠᱚᱭᱞᱟ ᱠᱷᱟᱫᱟᱱ ᱨᱩᱠᱷᱟᱹᱣ ᱨᱮᱱᱟᱜ ᱩᱯᱟᱹᱭ ᱫᱚ ᱪᱮᱫ? ᱢᱤᱫ ᱠᱟᱛᱷᱟ ᱛᱮ ᱞᱟᱹᱭ ᱞᱮᱠᱷᱟᱡ ᱠᱳᱱᱳ ᱩᱯᱟᱹᱭ ᱵᱟᱹᱱᱩᱜᱼᱟ᱾ ᱠᱮᱱᱫᱨᱚ ᱥᱚᱨᱠᱟᱨ ᱦᱚᱸᱭ ᱠᱷᱚᱡᱚᱜᱼᱟ ᱱᱚᱰᱮ ᱠᱚᱭᱞᱟ ᱠᱷᱚᱱᱤ ᱦᱩᱭ ᱦᱚᱪᱚ ᱜᱮ, ᱨᱟᱡᱽᱡᱚ ᱥᱚᱨᱠᱟᱨ ᱦᱚᱸᱭ ᱠᱷᱚᱡᱚᱜᱼᱟ᱾ ᱥᱮ ᱟᱵᱚ ᱡᱟᱦᱟᱸᱭ ᱠᱚ ᱦᱟᱸᱜ ᱥᱟᱱᱛᱟᱲ ᱠᱚ ᱵᱚᱱ ᱧᱮᱞ ᱠᱚᱣᱟ ᱢᱤᱫ ᱵᱟᱨ ᱦᱚᱲ, ᱡᱟᱦᱟᱸᱭ ᱠᱚᱫᱚ ᱚᱸᱰᱮ ᱠᱷᱚᱡ ᱢᱩᱱᱟᱯᱷᱟ ᱠᱚ ᱧᱟᱢᱟ, ᱩᱱᱠᱩ ᱠᱚᱦᱚᱸ ᱠᱤᱱᱛᱩ ᱚᱸᱰᱮ ᱥᱟᱯᱳᱨᱴ ᱠᱚ ᱮᱢᱟ᱾ ᱥᱮ ᱡᱟᱦᱟᱸᱭ ᱠᱚᱣᱟᱜ ᱪᱮᱫ ᱜᱮ ᱵᱟᱝ ᱪᱟᱞᱟᱜ ᱠᱟᱱ ᱛᱟᱭᱟ, ᱩᱱᱤ ᱦᱚᱸ ᱠᱤᱱᱛᱩ ᱚᱱᱟ ᱥᱟᱯᱳᱨᱴ ᱨᱮᱭ ᱨᱚᱲᱟ᱾ ᱠᱟᱨᱚᱱ ᱫᱚ ᱱᱤᱭᱟᱹ ᱫᱤᱥᱚᱢ ᱨᱮᱱᱟᱜ ᱚᱨᱛᱷᱚᱱᱤᱛᱤ ᱰᱮᱵᱷᱞᱚᱯᱚᱜᱼᱟ᱾ ᱛᱚ ᱠᱩᱞᱤᱧᱟ, ᱛᱟᱦᱚᱞᱮ ᱩᱯᱟᱹᱭ ᱫᱚ ᱪᱮᱫ ᱜᱚᱢᱠᱮ? ᱩᱯᱟᱹᱭ ᱫᱚ ᱢᱤᱫᱴᱮᱱ ᱜᱮᱭᱟ᱾ ᱟᱨ ᱱᱤᱭᱟᱹ ᱵᱷᱟᱨᱚᱛ ᱫᱤᱥᱚᱢ ᱫᱚ ᱜᱚᱱᱚᱛᱚᱱᱛᱨᱚ ᱫᱤᱥᱚᱢ ᱠᱟᱱ ᱛᱟᱵᱚᱱᱟ᱾ ᱚᱸᱰᱮ ᱫᱚ ᱟᱢᱟᱜ ᱡᱟᱭᱜᱟ ᱪᱟᱞᱟᱜ ᱠᱟᱱᱟ, ᱟᱢᱟᱜ ᱦᱟᱥᱟ ᱪᱟᱞᱟᱜ ᱠᱟᱱᱟ, ᱟᱢ ᱚᱱᱟ ᱞᱟᱹᱜᱤᱫ ᱛᱮ ᱟᱸᱫᱳᱲ ᱦᱩᱭᱩᱜ ᱛᱟᱢᱟ ᱥᱮ ᱟᱱᱫᱳᱞᱚᱱ ᱦᱩᱭᱩᱜ ᱛᱟᱢᱟ᱾ ᱱᱤᱭᱟᱹ ᱜᱮ ᱮᱠᱢᱟᱛᱨᱚ ᱨᱟᱥᱛᱟ᱾ ᱟᱵᱚ ᱵᱚᱱ ᱧᱮᱞ ᱠᱟᱫᱟ ᱠᱨᱤᱥᱤ ᱟᱭᱤᱱ ᱵᱤᱨᱩᱫᱽ ᱨᱮ ᱠᱨᱤᱥᱚᱠ ᱠᱚ ᱠᱮᱱᱫᱨᱚ ᱥᱚᱨᱠᱟᱨ ᱵᱤᱨᱩᱫᱽ ᱨᱮ ᱫᱚᱢᱮᱞ ᱫᱚᱢᱮᱞ ᱪᱟᱞᱟᱣ ᱠᱟᱛᱮ 1 ᱢᱟᱥ, 2 ᱢᱟᱥ, 3 ᱢᱟᱥ ᱫᱷᱟᱹᱵᱤᱡ ᱦᱚᱸ ᱟᱱᱫᱳᱞᱚᱱ ᱠᱟᱛᱮ ᱠᱤᱱᱛᱩ ᱚᱱᱟ ᱠᱨᱤᱥᱤ ᱟᱭᱤᱱ ᱠᱚ ᱨᱩᱣᱟᱹᱲ ᱦᱚᱪᱚ ᱫᱟᱲᱮ ᱠᱟᱫᱟ᱾ ᱛᱟᱦᱚᱞᱮ ᱱᱚᱰᱮ ᱪᱮᱫᱟᱜ ᱵᱟᱵᱚᱱ ᱫᱟᱲᱮᱭᱟᱜᱼᱟ? ᱱᱚᱰᱮ ᱪᱮᱫᱟᱜ ᱚᱸᱰᱮᱱ ᱠᱚ ᱥᱟᱱᱛᱟᱲ ᱵᱟᱠᱚ ᱫᱟᱲᱮᱭᱟᱜᱼᱟ? ᱯᱨᱚᱛᱷᱚᱢ ᱨᱮᱜᱮ ᱦᱩᱭᱩᱜ ᱠᱟᱱᱟ ᱚᱸᱰᱮᱱ ᱠᱚ ᱥᱟᱱᱛᱟᱲ ᱥᱮ ᱚᱸᱰᱮ ᱠᱚ ᱟᱹᱫᱤᱵᱟᱹᱥᱤ, ᱩᱱᱠᱩ ᱢᱟᱱᱮ ᱡᱟᱱᱮ ᱯᱨᱟᱱᱮ ᱚᱸᱰᱮ ᱟᱱᱫᱳᱞᱚᱱ ᱦᱩᱭᱩᱜ ᱛᱟᱠᱚᱣᱟ᱾ ᱩᱱᱠᱩ ᱡᱩᱫᱤ ᱠᱚ ᱛᱟᱭᱚᱢ ᱞᱮᱱᱠᱷᱟᱱ, ᱛᱟᱦᱚᱞᱮ ᱜᱚᱴᱟ ᱨᱟᱡᱽ ᱨᱮᱱ ᱥᱮ ᱜᱚᱴᱟ ᱫᱤᱥᱚᱢ ᱨᱮᱱ ᱟᱹᱫᱤᱵᱟᱹᱥᱤ ᱠᱚᱫᱚ ᱵᱟᱝ ᱠᱚ ᱜᱚᱲᱚ ᱫᱟᱲᱮᱭᱟᱜᱼᱟ, ᱥᱮ ᱴᱨᱟᱭᱵᱟᱞ ᱠᱚᱫᱚ ᱵᱟᱝ ᱠᱚ ᱜᱚᱲᱚ ᱫᱟᱲᱮᱭᱟᱜᱼᱟ᱾ ᱚᱸᱰᱮ ᱡᱟᱦᱟᱸᱭ ᱠᱚᱣᱟᱜ ᱡᱚᱢᱤ ᱡᱟᱭᱜᱟ ᱪᱟᱞᱟᱜ ᱠᱟᱱᱟ, ᱡᱟᱦᱟᱸᱭ ᱠᱚ ᱚᱸᱰᱮ ᱠᱚ ᱢᱟᱱᱮ ᱵᱮᱜᱷᱚᱨ ᱦᱚᱪᱚᱜ ᱠᱟᱱᱟ, ᱩᱱᱠᱩ ᱞᱟᱦᱟ ᱟᱱᱫᱳᱞᱚᱱ ᱨᱮᱱᱟᱜ ᱯᱟᱹᱦᱤᱞ ᱨᱮ, ᱢᱟᱱᱮ ᱥᱟᱢᱱᱮᱨ ᱥᱟᱹᱨᱤ ᱨᱮ ᱦᱤᱡᱩᱜ ᱦᱩᱭᱩᱜ ᱛᱟᱠᱚᱣᱟ, ᱛᱚᱵᱮ ᱚᱱᱮ ᱜᱚᱴᱟ ᱫᱤᱥᱚᱢ ᱨᱮᱱ ᱠᱚ ᱚᱸᱰᱮ ᱠᱚ ᱜᱚᱲᱚ ᱟᱠᱚᱣᱟ᱾ ᱮᱵᱟᱨ ᱩᱱᱠᱩ ᱡᱩᱫᱤ ᱠᱚ ᱟᱸᱫᱳᱲ ᱫᱟᱲᱮ ᱞᱮᱠᱷᱟᱡ, ᱮᱠᱢᱟᱛᱨᱚ ᱯᱚᱛᱷ ᱠᱟᱱᱟ ᱟᱱᱫᱳᱞᱚᱱ᱾ ᱟᱱᱫᱳᱞᱚᱱ ᱪᱷᱟᱲᱟ ᱠᱳᱱᱳ ᱩᱯᱟᱹᱭ ᱵᱟᱹᱱᱩᱜᱼᱟ᱾ ᱱᱤᱭᱟᱹ ᱡᱩᱫᱤ ᱠᱚ ᱟᱱᱫᱳᱞᱚᱱ ᱠᱮᱫᱟ ᱟᱨ ᱜᱚᱴᱟ ᱫᱤᱥᱚᱢ ᱨᱮᱱ ᱦᱚᱲ ᱡᱩᱫᱤ ᱠᱚ ᱥᱟᱯᱳᱨᱴ ᱟᱜ ᱠᱚᱣᱟ, ᱛᱟᱦᱚᱞᱮ ᱱᱤᱭᱟᱹ ᱫᱚ ᱪᱮᱫ, ᱱᱤᱭᱟᱹ ᱠᱚ ᱞᱟᱹᱴᱩ ᱞᱟᱹᱴᱩ ᱠᱟᱨᱠᱷᱟᱱᱟ, ᱱᱤᱭᱟᱹ ᱠᱚ ᱞᱟᱹᱴᱩ ᱞᱟᱹᱴᱩ ᱯᱨᱚᱡᱮᱠᱴ ᱦᱚᱸ ᱠᱤᱱᱛᱩ ᱵᱚᱱᱫᱚ ᱛᱮ ᱵᱟᱫᱽᱫᱷᱚᱜᱼᱟ᱾ ᱮᱠᱢᱟᱛᱨᱚ ᱨᱟᱥᱛᱟ ᱟᱱᱫᱳᱞᱚᱱ᱾ ᱟᱨ ᱩᱱᱠᱩᱣᱟᱜ ᱟᱱᱫᱳᱞᱚᱱ ᱥᱟᱛᱮ ᱟᱵᱚ ᱡᱟᱦᱟᱸᱭ ᱠᱚ ᱮᱴᱟᱜ ᱠᱚᱨᱮᱱ ᱠᱟᱱᱟ ᱵᱚᱱ, ᱡᱟᱦᱟᱸᱭ ᱠᱚ ᱵᱚᱱ ᱢᱚᱱᱮᱭᱮᱫᱟ, "ᱟᱨᱮ, ᱚᱸᱰᱮ ᱦᱩᱭᱩᱜ ᱠᱟᱱ ᱛᱮᱫᱚ ᱪᱮᱫ ᱜᱚᱢᱠᱮ, ᱦᱟᱯᱮ, ᱚᱸᱰᱮ ᱦᱩᱭᱩᱜ ᱠᱟᱱᱟ ᱛᱤᱦᱤᱧ, ᱦᱚᱞᱟ ᱦᱩᱭ ᱞᱮᱱᱟ ᱩᱲᱤᱥᱥᱟ ᱨᱮ, ᱢᱟᱦᱫᱮᱨ ᱦᱩᱭ ᱞᱮᱱᱟ ᱡᱷᱟᱲᱠᱷᱚᱸᱰ ᱨᱮ, ᱟᱨ ᱛᱤᱦᱤᱧ ᱦᱩᱭᱩᱜ ᱠᱟᱱᱟ ᱫᱮᱣᱪᱟ ᱯᱟᱪᱟᱢᱤ, ᱦᱚᱨᱤᱱ ᱥᱤᱝᱦᱟ ᱨᱮ, ᱜᱟᱯᱟ ᱫᱚ ᱦᱟᱸᱜ ᱟᱢᱟᱜ ᱯᱟᱹᱞᱤ, ᱟᱢ ᱴᱷᱮᱡ ᱦᱚᱸ ᱦᱩᱭᱩᱜᱼᱟ᱾ ᱚᱠᱚᱭ ᱵᱟᱲᱟᱭ ᱠᱟᱱᱟ ᱟᱢᱟᱜ ᱞᱟᱛᱟᱨ ᱨᱮ ᱥᱚᱱᱟ ᱠᱷᱟᱫᱟᱱ, ᱥᱚᱱᱟ ᱠᱷᱚᱱᱤ, ᱚᱵᱷᱨᱚ ᱠᱷᱚᱱᱤ, ᱫᱷᱤᱨᱤ ᱠᱷᱟᱫᱟᱱ ᱪᱮᱫ ᱪᱚ ᱦᱮᱱᱟᱜ, ᱟᱢ ᱧᱮᱞ ᱠᱟᱫᱟ?" ᱢᱩᱪᱟᱹᱫ ᱨᱮ ᱢᱤᱰᱤᱭᱟ ᱞᱮᱠᱟᱛᱮ, ᱮᱡ ᱮ ᱢᱤᱰᱤᱭᱟ ᱢᱮᱱ ᱛᱮᱜᱮ ᱦᱩᱭᱩᱜ ᱛᱟᱞᱮᱭᱟ, ᱵᱟᱫᱽᱫᱷᱚᱜ ᱟᱞᱮ, ᱵᱷᱟᱨᱚᱛ ᱫᱤᱥᱚᱢ ᱨᱮᱱ ᱵᱚᱥᱚᱵᱟᱥ ᱠᱟᱱᱟ ᱵᱚᱱ ᱡᱮᱦᱮᱛᱩ, ᱵᱷᱟᱨᱚᱛ ᱨᱮᱱᱟᱜ ᱡᱮ ᱠᱳᱱᱳ ᱰᱮᱵᱷᱞᱚᱯᱢᱮᱱᱴ ᱨᱮ ᱟᱵᱚ ᱵᱟᱫᱷᱟ ᱥᱤᱨᱡᱚᱱ ᱞᱟᱹᱜᱤᱫ ᱫᱚ ᱵᱟᱝ, ᱱᱤᱭᱟᱹ ᱵᱷᱤᱰᱤᱭᱳ ᱫᱚ ᱵᱮᱱᱟᱣ ᱵᱟᱝ ᱦᱩᱭᱩᱜ ᱠᱟᱱᱟ, ᱥᱮ ᱡᱟᱦᱟᱸᱭ ᱵᱷᱚᱲᱠᱟᱣ ᱢᱤᱫᱴᱮᱱ ᱵᱷᱟᱥᱚᱱ ᱮᱢ ᱞᱟᱹᱜᱤᱫ ᱫᱚ ᱱᱤᱭᱟᱹ ᱵᱷᱤᱰᱤᱭᱳ ᱫᱚ ᱵᱮᱱᱟᱣ ᱵᱟᱝ ᱦᱩᱭ ᱞᱮᱱᱟ᱾ ᱱᱤᱭᱟᱹ ᱫᱚ ᱡᱟᱥᱴ ᱥᱮᱪᱮᱫ ᱵᱷᱤᱰᱤᱭᱳ ᱠᱟᱱᱟ, ᱡᱟᱦᱟᱸ ᱫᱚ ᱯᱚᱡᱤᱴᱤᱵᱷ ᱱᱮᱜᱮᱴᱤᱵᱷ, ᱪᱮᱛᱟᱱ ᱞᱟᱛᱟᱨ, ᱵᱷᱤᱛᱤᱨ ᱵᱟᱦᱮᱨ ᱡᱚᱛᱚ ᱠᱟᱛᱷᱟ ᱞᱟᱹᱭ ᱯᱟᱥᱱᱟᱣ ᱞᱟᱹᱜᱤᱫ ᱜᱮ᱾ ᱚᱠᱚᱭ ᱚᱠᱟ ᱞᱮᱠᱟ ᱠᱟᱛᱮ ᱠᱚ ᱦᱟᱛᱟᱣᱟ, ᱚᱱᱟ ᱫᱚ ᱟᱠᱚᱣᱟᱜ ᱵᱮᱠᱛᱤᱜᱚᱛᱚ ᱵᱮᱯᱟᱨ᱾ ᱢᱟ ᱮᱱᱠᱷᱟᱱ ᱡᱚᱛᱚ ᱦᱚᱲ ᱢᱚᱡᱽ ᱜᱮ ᱛᱟᱦᱮᱱ ᱛᱟᱵᱚᱱ ᱯᱮ, ᱱᱟᱯᱟᱭ ᱜᱮ ᱛᱟᱦᱮᱱ ᱛᱟᱵᱚᱱ ᱯᱮ, ᱟᱯᱚᱱ ᱡᱚᱱ ᱥᱮ ᱟᱯᱱᱟᱨ ᱦᱚᱲ ᱢᱚᱡᱽ ᱜᱮ ᱛᱟᱦᱮᱸ ᱦᱚᱪᱚ ᱠᱚ ᱛᱟᱵᱚᱱ ᱯᱮ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾